ᱡᱚᱛᱚ ᱠᱚ ᱡᱚᱦᱟᱨ᱾ ᱫᱩᱞᱟᱹᱲᱤᱭᱟᱹ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱥᱚᱨᱮᱱ ᱵᱞᱚᱜ ᱮᱱᱴᱟᱨᱴᱮᱱᱢᱮᱱᱴ ᱨᱮᱧ ᱟᱛᱟᱝ ᱫᱟᱨᱟᱢᱮᱫ ᱯᱮᱭᱟ᱾ ᱛᱮᱦᱮᱧ ᱢᱤᱫᱴᱮᱡ ᱵᱤᱥᱮᱥ ᱠᱷᱚᱵᱚᱨ ᱟᱹᱜᱩ ᱠᱟᱛᱮ ᱦᱮᱡ ᱟᱠᱟᱱᱟ, ᱚᱠᱟ ᱫᱚ ᱟᱵᱚ ᱦᱚᱲᱟᱜ, ᱦᱚᱲ ᱡᱟᱹᱛᱟᱜ ᱤᱛᱤᱦᱟᱥ, ᱚᱱᱟ ᱟᱵᱚᱧ ᱞᱟᱹᱭ ᱥᱚᱫᱚᱨ ᱵᱚᱱᱟ᱾ ᱟᱨ ᱪᱮᱫ ᱞᱮᱠᱟ ᱯᱮ ᱟᱹᱭᱠᱟᱹᱣᱟ ᱱᱤᱭᱟᱹ ᱟᱵᱚ ᱦᱚᱲᱟᱜ ᱤᱛᱤᱦᱟᱥ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱤᱭᱟᱹ ᱵᱷᱤᱰᱤᱭᱳ ᱯᱩᱨᱟᱹ ᱠᱮ ᱯᱩᱨᱟᱹ ᱧᱮᱞ ᱛᱟᱵᱚᱱ ᱯᱮ, ᱛᱟᱞᱟᱨᱮ ᱟᱞᱚᱯᱮ ᱥᱠᱤᱯᱟ, ᱟᱨ ᱵᱟᱠᱷᱟᱡ ᱟᱵᱚ ᱦᱚᱲᱟᱜ ᱤᱛᱤᱦᱟᱥ ᱵᱟᱯᱮ ᱵᱟᱲᱟᱭ ᱫᱟᱲᱮᱭᱟᱜᱼᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱱᱤᱛᱚᱜ ᱵᱚᱱ ᱧᱮᱞᱟ ᱯᱨᱮᱡᱮᱱᱴ ᱥᱤᱪᱩᱭᱮᱥᱚᱱ ᱪᱮᱫ ᱪᱟᱞᱟᱜ ᱠᱟᱱ ᱛᱟᱵᱚᱱᱟ᱾ ᱟᱵᱚᱨᱮᱱ ᱞᱟᱹᱴᱩ ᱜᱚ ᱞᱟᱹᱴᱩ ᱵᱟ ᱛᱟᱠᱚ ᱛᱤᱱᱟᱹᱜ ᱜᱟᱱ ᱠᱚ ᱯᱟᱲᱦᱟᱣ ᱠᱟᱫᱟ? ᱯᱟᱥᱮᱡ ᱵᱟᱠᱚ ᱯᱟᱲᱦᱟᱣ ᱠᱟᱫᱟ ᱤᱧᱟᱹᱜ ᱵᱟᱲᱟᱭ ᱨᱮ᱾ ᱟᱨ ᱟᱵᱚᱨᱮᱱ ᱜᱚ ᱵᱟᱵᱟ ᱛᱟᱠᱚ ᱛᱤᱱᱟᱹᱜ ᱜᱟᱱ ᱠᱚ ᱯᱟᱲᱦᱟᱣ ᱠᱟᱫᱟ? ᱩᱱᱠᱩ ᱠᱷᱩᱵ ᱵᱮᱥᱤ ᱠᱚ ᱯᱟᱲᱦᱟᱣ ᱠᱟᱜ ᱠᱷᱟᱱ 8-9 ᱠᱞᱟᱥ ᱦᱟᱹᱵᱤᱡ, ᱡᱟᱹᱥᱛᱤ ᱡᱟᱹᱥᱛᱤ 10 ᱠᱞᱟᱥ ᱦᱟᱹᱵᱤᱡ᱾ ᱟᱨ ᱟᱵᱚ ᱱᱤᱛᱚᱜ ᱯᱨᱮᱡᱮᱱᱴ ᱟᱵᱚ ᱛᱤᱱᱟᱹᱜ ᱦᱟᱹᱵᱤᱡ ᱵᱚᱱ ᱯᱟᱲᱦᱟᱣ ᱠᱟᱫᱟ? ᱟᱵᱚ ᱢᱮᱱ ᱞᱮᱠᱷᱟᱱ ᱯᱤᱭᱳ ᱵᱚᱱ ᱯᱟᱥ ᱠᱟᱫᱟ ᱥᱮ ᱜᱨᱮᱡᱩᱭᱮᱴ ᱵᱚᱱ ᱯᱟᱥ ᱠᱟᱫᱟ, ᱟᱨ ᱵᱮᱝᱜᱟᱞᱳᱨ ᱠᱟᱹᱢᱤ ᱵᱚᱱ, ᱚᱸᱰᱮ ᱵᱮᱝᱜᱟᱞᱳᱨ ᱠᱟᱹᱢᱤ ᱛᱮᱵᱚᱱ ᱥᱮᱱᱚᱜ ᱠᱟᱱᱟ, ᱟᱨ ᱥᱮ ᱦᱟᱸᱰᱮ ᱱᱟᱸᱰᱮ ᱵᱚᱱ ᱠᱟᱹᱢᱤ ᱵᱟᱲᱟᱭᱮᱫᱟ᱾ ᱟᱨ ᱢᱮᱱᱠᱷᱟᱱ ᱟᱵᱚᱨᱮᱱ ᱜᱤᱫᱽᱨᱟᱹ ᱠᱚ ᱚᱱᱟ ᱠᱷᱚᱱ ᱰᱷᱮᱨ ᱠᱳᱣᱟᱞᱤᱯᱷᱟᱭᱤᱰ ᱵᱚᱱ ᱢᱮᱱ ᱡᱚᱝ ᱠᱟᱱᱟ᱾ ᱱᱤᱛᱚᱜ ᱵᱚᱱ ᱧᱮᱞᱟ ᱡᱮ 4-5 ᱦᱟᱡᱟᱨ ᱵᱚᱪᱷᱚᱨ ᱞᱟᱦᱟᱨᱮ ᱟᱵᱚ ᱦᱚᱲ ᱫᱚ ᱚᱞᱪᱤᱠᱤ ᱯᱟᱲᱦᱟᱣ ᱠᱟᱛᱮ ᱟᱹᱰᱤ ᱢᱟᱨᱟᱝ ᱢᱟᱨᱟᱝ ᱯᱚᱱᱰᱤᱛ ᱠᱚ ᱛᱟᱦᱮᱸ ᱠᱟᱱ ᱛᱟᱵᱚᱱᱟ᱾ ᱴᱷᱤᱠ ᱚᱱᱠᱟ ᱜᱮ ᱚᱱᱟ ᱚᱞᱪᱤᱠᱤ ᱱᱤᱛᱚᱜ ᱦᱮᱡ ᱞᱮᱱ ᱛᱟᱵᱚᱱ ᱠᱷᱟᱡ ᱥᱮ ᱱᱤᱛ ᱦᱟᱹᱵᱤᱡ ᱛᱟᱦᱮᱸ ᱤᱫᱤ ᱞᱮᱱ ᱠᱷᱟᱡ, ᱟᱵᱚ ᱦᱚᱲ ᱫᱚ ᱟᱹᱰᱤ ᱥᱚᱨᱮᱥ ᱵᱚᱱ ᱛᱟᱦᱮᱸ ᱠᱚᱜᱼᱟ ᱱᱤᱭᱟᱹ ᱵᱷᱟᱨᱚᱛ ᱫᱤᱥᱚᱢ ᱨᱮ᱾ ᱟᱨ ᱚᱱᱟ ᱚᱞᱪᱤᱠᱤ ᱵᱟᱝ ᱠᱷᱟᱹᱛᱤᱨ ᱛᱮ ᱟᱵᱚᱨᱮᱱ ᱜᱤᱫᱟᱹᱨ ᱯᱤᱫᱟᱹᱨ ᱱᱤᱛ ᱦᱟᱹᱵᱤᱡ ᱵᱟᱠᱚ ᱞᱟᱦᱟ ᱫᱟᱲᱮ ᱠᱟᱣᱫᱟ ᱥᱮ ᱚᱱᱟ ᱵᱩᱡᱷᱟᱹᱣ ᱠᱚᱨᱮ ᱟᱹᱰᱤ ᱚᱥᱩᱵᱤᱫᱷᱟ ᱠᱚ ᱟᱹᱭᱠᱟᱹᱣ ᱮᱫᱟ᱾ ᱱᱤᱛᱚᱜ ᱵᱚᱱ ᱧᱮᱞᱟ ᱚᱱᱟ ᱚᱞᱪᱤᱠᱤ ᱪᱮᱫᱟᱜ ᱨᱟᱹᱯᱩᱫ ᱮᱱᱟ ᱟᱨ ᱚᱠᱚᱭᱮ ᱨᱟᱹᱯᱩᱫ ᱠᱮᱫᱟ, ᱫᱮᱞᱟ ᱚᱱᱟ ᱵᱚᱱ ᱛᱷᱚᱲᱟ ᱜᱟᱱ ᱵᱚᱱ ᱵᱟᱲᱟᱭ ᱞᱮᱜᱮ᱾ ᱚᱱᱟ ᱚᱞᱪᱤᱠᱤ ᱫᱚ ᱫᱤᱠᱩ ᱠᱚ ᱨᱟᱹᱯᱩᱫ ᱠᱟᱜ ᱛᱟᱵᱚᱱᱟ 4-5 ᱦᱟᱡᱟᱨ ᱵᱚᱪᱷᱚᱨ ᱞᱟᱦᱟᱨᱮ᱾ ᱡᱮᱢᱚᱱ ᱩᱱᱠᱩ ᱥᱮᱫ ᱵᱚᱱ ᱡᱮᱢᱚᱱ ᱵᱚᱱ ᱥᱮᱱᱚᱜ ᱟᱨ ᱚᱱᱠᱟᱛᱮ ᱡᱮᱢᱚᱱ ᱟᱵᱚ ᱞᱟᱦᱟ ᱥᱮᱫ ᱡᱮᱢᱚᱱ ᱟᱞᱚᱵᱚᱱ ᱥᱮᱱᱚᱜ ᱞᱟᱹᱜᱤᱫ, ᱚᱱᱟ ᱚᱞ ᱪᱤᱠᱤ ᱫᱚ ᱩᱱᱠᱩ ᱛᱮᱱ ᱞᱚᱴᱚᱢ ᱠᱟᱛᱮ ᱠᱚ ᱨᱟᱹᱯᱩᱫ ᱪᱟᱵᱟ ᱠᱮᱫ ᱛᱟᱵᱚᱱᱟ᱾ ᱥᱤᱱᱥ ᱟᱵᱚ ᱦᱚᱲ ᱫᱚ ᱵᱚᱸᱜᱟ ᱵᱩᱨᱩ ᱵᱚᱱ ᱯᱩᱡᱟᱹ ᱟᱠᱚ ᱠᱟᱱ ᱛᱟᱦᱮᱱᱟ, ᱚᱱᱟᱛᱮ ᱟᱵᱚ ᱦᱚᱲ ᱫᱚ ᱵᱚᱝᱜᱟᱞᱤ ᱧᱩᱛᱩᱢ ᱢᱮᱱ ᱛᱮᱠᱚ ᱫᱚᱦᱚ ᱠᱮᱫ ᱠᱚᱣᱟ ᱩᱱᱠᱩ ᱫᱤᱠᱩ᱾ ᱟᱨ ᱚᱱᱟ ᱛᱟᱭᱚᱢ ᱩᱱᱠᱩ ᱫᱤᱠᱩ ᱫᱚ ᱡᱩᱫᱟᱹ ᱡᱩᱫᱟᱹ ᱠᱟᱹᱢᱤ ᱨᱮᱠᱚ ᱞᱟᱜᱟᱣ ᱠᱮᱫ ᱠᱚᱣᱟ ᱟᱵᱚ ᱦᱚᱲ᱾ ᱟᱨ ᱛᱤᱱᱟᱹᱜ ᱠᱚ ᱠᱟᱢᱟᱣᱮᱫ ᱠᱟᱱ ᱛᱟᱦᱮᱱᱟ, 1/3 ᱵᱷᱟᱜᱽ ᱥᱮ ᱯᱩᱱ ᱵᱷᱟᱜᱽ ᱠᱷᱚᱱ ᱯᱮ ᱵᱷᱟᱜᱽ ᱫᱚ ᱩᱱᱠᱩ ᱫᱤᱠᱩ ᱠᱚ ᱦᱟᱛᱟᱣᱮᱫ ᱠᱟᱱ ᱛᱟᱵᱚᱱ ᱛᱟᱦᱮᱱᱟ᱾ ᱟᱨ ᱟᱵᱚ ᱦᱚᱲ ᱫᱚ ᱠᱷᱟᱹᱞᱤ ᱠᱚ ᱠᱟᱹᱢᱤ ᱜᱚᱡᱚᱜ ᱠᱟᱱ ᱛᱟᱦᱮᱱᱟ᱾ ᱴᱷᱤᱠ ᱚᱱᱟ ᱞᱮᱠᱟᱜᱮ ᱥᱤᱠᱠᱷᱟ ᱵᱤᱵᱷᱟᱜᱽ ᱨᱮᱦᱚᱸ ᱥᱮ ᱮᱡᱩᱠᱮᱥᱚᱱ ᱤᱭᱟᱹ ᱨᱮᱦᱚᱸ ᱛᱤᱱᱟᱹᱜ ᱠᱚ ᱯᱟᱲᱦᱟᱜ ᱠᱟᱱ ᱛᱟᱦᱮᱸᱫ ᱟᱵᱚ ᱦᱚᱲ ᱟᱠᱚ ᱥᱮᱫ ᱠᱚ ᱤᱫᱤ ᱠᱟᱛᱮ, ᱩᱱᱠᱩ ᱫᱚ ᱯᱩᱱ ᱵᱷᱟᱜᱽ ᱨᱮ ᱢᱤᱫ ᱵᱷᱟᱜᱽ ᱜᱮ ᱯᱟᱲᱦᱟᱜ ᱪᱟᱱᱥ ᱠᱚ ᱧᱟᱢᱮᱫ ᱠᱟᱱ ᱛᱟᱦᱮᱱᱟ᱾ ᱟᱨ ᱟᱠᱚᱨᱮᱱ ᱜᱤᱫᱽᱨᱟᱹ ᱠᱚᱫᱚ ᱯᱩᱨᱟᱹ ᱦᱟᱭ ᱠᱳᱣᱟᱞᱤᱯᱷᱟᱭᱰ ᱦᱟᱹᱵᱤᱡ ᱠᱚ ᱤᱫᱤᱭᱮᱫ ᱠᱚ ᱛᱟᱦᱮᱱᱟ᱾ ᱟᱨ ᱵᱚᱱ ᱧᱮᱞᱟ, ᱟᱠᱚᱨᱮᱱ ᱜᱤᱫᱽᱨᱟᱹ ᱫᱚ ᱢᱚᱡᱽ ᱢᱚᱡᱽ ᱠᱟᱹᱢᱤ ᱠᱚ ᱮᱢᱟ ᱠᱚ ᱠᱟᱱ ᱛᱟᱦᱮᱱᱟ᱾ ᱟᱨ ᱟᱵᱚ ᱦᱚᱲ ᱫᱚ ᱚᱠᱚᱭ ᱠᱚ ᱟᱠᱚ ᱫᱤᱠᱩ ᱠᱚ ᱵᱮᱱᱟᱣ ᱠᱮᱫ ᱠᱚ, ᱩᱱᱠᱩ ᱫᱚ ᱰᱟᱣᱩᱱ ᱠᱟᱥᱴ ᱢᱮᱱ ᱛᱮᱠᱚ ᱢᱮᱱ ᱦᱚᱪᱚᱜ ᱠᱟᱱ ᱛᱟᱦᱮᱱᱟ᱾ ᱢᱤᱫᱴᱮᱱ ᱢᱟᱨᱟᱝ ᱢᱟᱨᱟᱝ ᱠᱟᱹᱢᱤ ᱫᱚ ᱱᱤᱭᱟᱹ ᱜᱮ ᱩᱫᱟᱦᱚᱨᱚᱱ ᱞᱮᱠᱟᱛᱮᱧ ᱮᱢ ᱫᱟᱲᱮᱭᱟᱵᱚᱱ ᱠᱟᱱᱟ, ᱱᱟᱭᱠᱮ᱾ ᱩᱱᱠᱩ ᱱᱟᱭᱠᱮᱣᱟᱜ ᱠᱟᱹᱢᱤ ᱪᱮᱫ ᱠᱟᱱᱟ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱟᱨ ᱟᱵᱚ ᱦᱚᱲ ᱫᱚ ᱛᱷᱚᱲᱟ ᱜᱟᱱ ᱛᱮ ᱟᱹᱰᱤ ᱟᱸᱴ ᱠᱚ ᱯᱟᱹᱛᱭᱟᱹᱜ ᱠᱟᱱ ᱛᱟᱦᱮᱱᱟ᱾ ᱩᱱᱠᱩ ᱱᱟᱭᱠᱮ ᱫᱚ ᱟᱵᱚ ᱦᱚᱲ ᱴᱷᱮᱱ ᱪᱟᱞᱟᱣ ᱠᱟᱛᱮ ᱯᱩᱡᱟᱹ ᱯᱟᱴ ᱞᱟᱹᱜᱤᱫ ᱱᱟᱥᱮ ᱢᱤᱫ ᱵᱟᱨ ᱠᱟᱛᱷᱟᱭ ᱨᱚᱲᱟᱭ, ᱟᱨ ᱚᱱᱟᱛᱮ ᱟᱵᱚ ᱦᱚᱲᱟᱜ ᱦᱟᱥᱟ ᱡᱟᱭᱜᱟ ᱠᱚ ᱞᱩᱴᱩᱡ ᱤᱫᱤᱭᱮᱫ ᱠᱟᱱ ᱛᱟᱦᱮᱱᱟ, ᱟᱨ ᱩᱱᱠᱩ ᱫᱚᱠᱚ ᱢᱟᱨᱟᱝ ᱤᱫᱤᱜ ᱠᱟᱱ ᱛᱟᱦᱮᱱᱟ᱾ ᱚᱠᱚᱭ ᱫᱚ ᱵᱚᱝᱜᱟᱞᱤ ᱠᱚ ᱢᱮᱛᱟᱣ ᱠᱚ ᱠᱟᱱ ᱟᱵᱚ ᱦᱚᱲ, ᱩᱱᱠᱩ ᱫᱚ ᱡᱩᱫᱟᱹ ᱡᱩᱫᱟᱹ ᱯᱟᱹᱨᱤᱥ ᱠᱚ ᱮᱢᱟᱜ ᱠᱚᱣᱟ᱾ ᱵᱟᱲᱟᱭ ᱫᱟᱲᱮᱭᱟᱜ ᱵᱚᱱ ᱚᱱᱟ ᱯᱟᱹᱨᱤᱥ ᱪᱮᱫ ᱠᱚ ᱠᱟᱱᱟ ᱢᱮᱱᱛᱮ᱾ ᱟᱨ ᱟᱵᱚ ᱵᱷᱟᱨᱚᱛ ᱫᱤᱥᱚᱢ ᱨᱮ ᱡᱩᱫᱟᱹ ᱡᱩᱫᱟᱹ ᱡᱟᱭᱜᱟ ᱨᱮ ᱢᱮᱱᱟᱜ ᱟᱠᱟᱫ ᱵᱚᱱᱟ, ᱟᱨ ᱟᱯᱮ ᱯᱮ ᱵᱟᱲᱟᱭᱟ ᱩᱱᱠᱩᱣᱟᱜ ᱯᱟᱹᱨᱤᱥ ᱪᱮᱫ ᱠᱚ ᱠᱟᱱᱟ, ᱡᱩᱫᱟᱹ ᱡᱩᱫᱟᱹ ᱯᱟᱹᱨᱤᱥ ᱛᱟᱠᱚ᱾ ᱟᱨ ᱚᱱᱟ ᱞᱮᱠᱟᱛᱮ ᱟᱵᱚ ᱦᱚᱲ ᱫᱚ ᱟᱹᱰᱤ ᱟᱸᱴ ᱠᱚ ᱦᱟᱞᱮ ᱰᱷᱟᱞᱮ ᱪᱟᱵᱟᱭᱮᱱ ᱛᱟᱵᱚᱱᱟ᱾ ᱱᱤᱛᱚᱜ ᱵᱚᱱ ᱧᱮᱞ ᱠᱮᱭᱟ, ᱱᱩᱠᱩ ᱵᱚᱝᱜᱟᱞᱤ ᱫᱚ ᱦᱟᱥᱟ ᱡᱟᱭᱜᱟ ᱵᱟᱹᱱᱩᱜ ᱛᱟᱠᱚ ᱨᱮᱦᱚᱸ ᱚᱞᱚᱜ ᱯᱟᱲᱦᱟᱜ ᱨᱮ ᱟᱹᱰᱤ ᱟᱸᱴ ᱠᱚ ᱞᱟᱦᱟ ᱜᱮᱭᱟ᱾ ᱪᱮᱫᱟᱜ ᱥᱮ ᱱᱩᱠᱩ ᱫᱚ ᱯᱩᱱ ᱵᱷᱟᱜᱽ ᱨᱮ ᱢᱤᱫ ᱵᱷᱟᱜᱽ ᱮᱱᱦᱚᱸ ᱯᱟᱲᱦᱟᱜ ᱪᱟᱱᱥ ᱠᱚ ᱧᱟᱢᱮᱫ ᱠᱟᱱ ᱛᱟᱦᱮᱱᱟ, ᱟᱨ ᱟᱵᱚ ᱦᱚᱲ ᱫᱚ ᱛᱷᱚᱲᱟ ᱜᱟᱱ ᱦᱚᱸ ᱯᱟᱲᱦᱟᱜ ᱪᱟᱱᱥ ᱵᱟᱠᱚ ᱧᱟᱢᱮᱫ ᱠᱟᱱ ᱛᱟᱦᱮᱱᱟ᱾ ᱮᱱᱛᱮ ᱱᱩᱠᱩ ᱫᱚ ᱦᱟᱥᱟ ᱡᱟᱭᱜᱟ ᱢᱟ ᱡᱚᱛᱚ ᱠᱚ ᱨᱮᱡ ᱪᱟᱵᱟ ᱦᱚᱪᱚᱭᱮᱱ ᱫᱤᱠᱩ ᱴᱷᱮᱱ ᱠᱷᱚᱱ, ᱚᱱᱟᱛᱮ ᱱᱤᱛᱚᱜ ᱩᱱᱠᱩ ᱦᱟᱥᱟ ᱡᱟᱭᱜᱟ ᱟᱹᱰᱤ ᱜᱮ ᱵᱟᱹᱱᱩᱜ ᱠᱟᱜ ᱛᱟᱠᱚᱣᱟ᱾ ᱱᱤᱛᱚᱜ ᱵᱚᱱ ᱧᱮᱞᱟ ᱢᱮᱨᱤ ᱦᱟᱸᱥᱫᱟᱣᱟᱜ ᱵᱷᱤᱰᱤᱭᱳ ᱵᱷᱟᱭᱨᱟᱞ, ᱚᱠᱟ ᱵᱷᱟᱭᱨᱟᱞ ᱠᱟᱱ, ᱚᱱᱟ ᱵᱟᱵᱚᱫ ᱛᱮᱵᱚᱱ ᱧᱮᱞᱟ᱾ ᱩᱱᱤ ᱢᱮᱨᱤ ᱦᱟᱸᱥᱫᱟ ᱫᱚ ᱢᱮᱱ ᱞᱮᱠᱷᱟᱡ ᱫᱚ ᱟᱭᱟᱜ ᱫᱷᱚᱨᱚᱢ ᱞᱮᱠᱟ ᱛᱮᱫᱚ ᱯᱟᱥᱮᱡ ᱢᱚᱡᱽ ᱜᱮ ᱠᱟᱹᱢᱤ ᱠᱟᱫᱟᱭ᱾ ᱮᱱᱛᱮ ᱩᱱᱤ ᱫᱚ ᱚᱠᱚᱭ ᱦᱚᱸ ᱯᱟᱥᱮᱡ ᱚᱱᱠᱟ ᱢᱚᱱ ᱫᱩᱠ ᱫᱚ ᱵᱟᱭ ᱢᱮᱱ ᱡᱚᱝ ᱠᱟᱱ ᱛᱟᱦᱮᱱᱟ᱾ ᱮᱱᱛᱮ ᱨᱮᱦᱚᱸ ᱩᱱᱤ ᱫᱚ ᱟᱭᱢᱟ ᱟᱭᱢᱟ ᱡᱟᱭᱜᱟ ᱥᱮ ᱟᱭᱢᱟ ᱟᱭᱢᱟ ᱥᱴᱮᱴ ᱨᱮ ᱩᱱᱤᱭᱟᱜ ᱯᱩᱛᱞᱟᱹ ᱵᱮᱱᱟᱣ ᱠᱟᱛᱮ ᱠᱚ ᱨᱟᱯᱟᱜ ᱠᱮᱫᱟ᱾ ᱚᱱᱟ ᱨᱟᱯᱟᱜ ᱠᱟᱛᱮ ᱪᱮᱫ ᱠᱚ ᱧᱟᱢ ᱠᱮᱫᱟ? ᱵᱚᱨᱚᱝ ᱮᱢᱚᱱ ᱥᱚᱢᱚᱭ ᱠᱚ ᱱᱚᱥᱴᱚ ᱠᱮᱫᱟ᱾ ᱟᱨ ᱚᱠᱚᱭ ᱠᱚ ᱚᱱᱟ ᱨᱟᱯᱟᱜ ᱨᱮᱠᱚ ᱥᱮᱞᱮᱫ ᱠᱟᱱ, ᱩᱱᱠᱩ ᱫᱚ ᱢᱤᱫ ᱫᱤᱱ ᱦᱤᱞᱳᱜ ᱦᱚᱸ ᱯᱟᱥᱮᱡ ᱥᱚᱢᱟᱡᱽ ᱠᱟᱹᱢᱤ ᱞᱟᱹᱜᱤᱫ ᱫᱚ ᱵᱟᱠᱚ ᱦᱮᱡ ᱞᱮᱱᱟ, ᱵᱟᱠᱚ ᱦᱮᱡ ᱠᱟᱱᱟ ᱯᱟᱥᱮᱡ ᱱᱤᱛ ᱦᱟᱹᱵᱤᱡ ᱛᱮ᱾ ᱟᱨ ᱚᱱᱟ ᱚᱠᱟᱭ ᱥᱮᱨᱮᱧ ᱠᱟᱜ, ᱚᱱᱟ ᱫᱚ ᱟᱵᱚ ᱦᱚᱲ ᱫᱚ ᱟᱠᱚ ᱛᱮᱠᱚ ᱥᱟᱵ ᱡᱤᱞᱟᱹᱜ ᱫᱟ ᱢᱮᱱᱛᱮ ᱱᱩᱭ ᱫᱚ ᱟᱵᱚᱨᱮᱱ ᱢᱟᱨᱟᱝ ᱵᱩᱨᱩ ᱵᱤᱥᱚᱭ ᱛᱮ ᱥᱮᱨᱮᱧ ᱠᱟᱫᱟᱭ ᱢᱮᱱᱛᱮ᱾ ᱟᱨ ᱵᱚᱱ ᱧᱮᱞ ᱠᱮᱭᱟ, ᱟᱪᱪᱷᱟ, ᱩᱱᱤ ᱢᱟᱭ ᱜᱟᱹᱞᱛᱤ ᱢᱟᱭ ᱜᱟᱹᱞᱛᱤ ᱠᱮᱫ, ᱴᱷᱤᱠ ᱜᱮᱭᱟ, ᱮᱱ ᱨᱮᱦᱚᱸ ᱱᱤᱛ ᱦᱟᱹᱵᱤᱡ ᱛᱮ ᱩᱱᱤ ᱤᱠᱟᱹ ᱵᱟᱭ ᱧᱟᱢ ᱠᱟᱫᱟ᱾ ᱟᱨ ᱚᱱᱟᱨᱮ ᱤᱧ ᱢᱤᱫᱴᱮᱡ ᱧᱮᱞᱮᱫ ᱠᱟᱱ ᱛᱟᱵᱚᱱᱟ ᱡᱮ ᱟᱵᱚ ᱦᱚᱲ ᱟᱭᱢᱟ ᱟᱭᱢᱟ ᱡᱟᱭᱜᱟ ᱨᱮ ᱯᱩᱛᱞᱟᱹᱢ ᱠᱚ ᱡᱮᱨᱮᱫ ᱠᱮᱫ, ᱴᱷᱤᱠ ᱜᱮᱭᱟ, ᱢᱮᱱᱠᱷᱟᱱ ᱩᱱᱠᱩ ᱟᱵᱚ ᱦᱚᱲ ᱫᱚ ᱦᱤᱱᱫᱤ ᱛᱮ ᱞᱮᱠᱪᱟᱨ ᱠᱚ ᱮᱢ ᱠᱮᱫᱟ᱾ ᱪᱮᱫᱟᱜ ᱠᱚ ᱮᱢ ᱠᱮᱫᱟ ᱦᱤᱱᱫᱤ ᱛᱮ ᱞᱮᱠᱪᱟᱨ? ᱪᱮ ᱟᱡ ᱫᱚ ᱦᱚᱲ ᱵᱟᱝ ᱠᱟᱱᱛᱮ, ᱥᱮ ᱦᱚᱲ ᱵᱷᱟᱥᱟ ᱟᱵᱚ ᱦᱚᱲ ᱫᱚ ᱵᱟᱠᱚ ᱵᱩᱡᱷᱟᱹᱣᱟ? ᱤᱧᱟᱹᱜ ᱢᱮᱱ ᱞᱮᱠᱟ ᱛᱮᱫᱚ ᱱᱤᱭᱟᱹ ᱜᱮ ᱢᱮᱱ ᱦᱚᱪᱚᱭᱮᱫᱟ, ᱩᱱᱠᱩ ᱦᱚᱲ ᱫᱚ ᱚᱠᱟ ᱦᱤᱱᱫᱤ ᱛᱮᱠᱚ ᱞᱮᱠᱪᱟᱨ ᱠᱟᱜ, ᱩᱱᱠᱩ ᱫᱚ ᱦᱚᱲ ᱥᱚᱢᱟᱡᱟᱜ, ᱟᱵᱚ ᱦᱚᱲ ᱥᱚᱢᱟᱡᱟᱜ, ᱦᱚᱲ ᱥᱚᱢᱟᱡᱽ ᱠᱚ ᱰᱩᱵᱟᱹ ᱠᱮᱫ ᱛᱟᱵᱚᱱᱟ᱾ ᱟᱯᱮ ᱫᱚ ᱪᱮᱫ ᱵᱟᱝ ᱯᱮ ᱜᱩᱱᱟᱹᱱᱚᱜ ᱠᱟᱱᱟ, ᱤᱧᱟᱹᱜ ᱢᱮᱱ ᱞᱮᱠᱟ ᱛᱮᱫᱚ ᱟᱵᱚ ᱦᱚᱲᱟᱜ ᱥᱚᱢᱟᱡᱽ ᱠᱚ ᱰᱩᱵᱟᱹ ᱠᱮᱫ ᱛᱟᱵᱚᱱᱟ᱾ ᱟᱨ ᱚᱱᱟ ᱰᱮ ᱰᱮ ᱠᱟᱛᱷᱟ ᱛᱮ ᱜᱚᱴᱟ ᱵᱷᱟᱨᱚᱛ ᱫᱤᱥᱚᱢ ᱥᱮ ᱮᱴᱟᱜ ᱮᱴᱟᱜ ᱫᱤᱥᱚᱢ ᱨᱮᱦᱚᱸ ᱪᱟᱞᱟᱣᱱᱟ᱾ ᱟᱨ ᱡᱚᱛᱚ ᱦᱚᱲ ᱠᱚ ᱵᱟᱲᱟᱭ ᱠᱮᱫᱟ ᱢᱮᱱᱛᱮ ᱟᱵᱚ ᱦᱚᱲ ᱫᱚ ᱛᱤᱱᱟᱹᱜ ᱵᱚᱠᱟ ᱜᱮᱭᱟᱵᱚᱱ᱾ ᱟᱨ ᱚᱱᱟ ᱵᱚᱱ ᱥᱚᱫᱚᱨ ᱠᱮᱫᱟ ᱡᱮ ᱪᱮᱫ ᱠᱚ ᱢᱮᱛᱟᱜᱼᱟ, ᱟᱵᱚ ᱦᱚᱲ ᱤᱥᱟᱹᱭ ᱵᱤᱨᱩᱫᱷ ᱛᱮ ᱟᱵᱚ ᱛᱤᱱᱟᱹᱜ ᱵᱚᱱ ᱨᱟᱸᱜᱟᱣ ᱠᱚᱣᱟ ᱥᱮ ᱩᱱᱠᱩ ᱛᱤᱱᱟᱹᱜ ᱵᱚᱱ ᱨᱟᱸᱜᱟᱣ ᱠᱚᱣᱟ, ᱚᱱᱟᱛᱮ ᱟᱵᱚᱣᱟᱜ ᱨᱟᱸᱜᱟᱣ ᱵᱚᱱ, ᱚᱱᱟ ᱵᱚᱱ ᱥᱚᱫᱚᱨ ᱠᱮᱫᱟ ᱱᱤᱭᱟᱹ ᱫᱤᱥᱚᱢ ᱨᱮ᱾ ᱫᱮᱞᱟ ᱵᱚᱱ ᱟᱵᱚ ᱡᱚᱛᱚ ᱚᱱᱟ ᱱᱤᱛᱚᱜ ᱯᱨᱮᱡᱮᱱᱴ ᱥᱤᱪᱩᱭᱮᱥᱚᱱ ᱵᱟᱹᱜᱤ ᱠᱟᱛᱮ ᱟᱵᱚ ᱱᱤᱛᱚᱜ ᱢᱤᱫ ᱫᱚᱢ ᱛᱮᱵᱚᱱ ᱫᱮᱞᱟ ᱵᱚᱱ ᱡᱩᱢᱤᱫᱚᱜᱼᱟ᱾ ᱟᱨ ᱚᱠᱟ ᱟᱵᱚᱣᱟᱜ ᱚᱞᱪᱤᱠᱤ ᱫᱤᱠᱩ ᱠᱚ ᱨᱟᱹᱯᱩᱫ ᱞᱮᱫ, ᱡᱮᱢᱚᱱ ᱚᱱᱟ ᱚᱞ ᱪᱤᱠᱤ ᱵᱷᱟᱥᱟ ᱫᱮᱞᱟ ᱵᱚᱱ ᱟᱵᱚ ᱡᱚᱛᱚ ᱦᱚᱲ ᱛᱮ ᱢᱤᱫ ᱡᱩᱢᱤᱫ ᱠᱟᱛᱮ ᱵᱚᱱ ᱟᱹᱜᱩ ᱨᱩᱣᱟᱹᱲᱟ᱾ ᱪᱮᱫᱟᱜ ᱡᱮ ᱮᱴᱟᱜ ᱮᱴᱟᱜ ᱵᱷᱟᱥᱟ ᱯᱟᱲᱦᱟᱣ ᱠᱟᱛᱮ ᱟᱵᱚ ᱠᱚᱨᱮᱱ ᱜᱤᱫᱽᱨᱟᱹ ᱥᱮ ᱟᱞᱮ ᱠᱚᱞᱮ ᱯᱟᱲᱦᱟᱜ ᱠᱟᱱ ᱵᱷᱟᱥᱟ ᱵᱩᱡᱷᱟᱹᱣ ᱞᱟᱹᱜᱤᱫ ᱟᱹᱰᱤ ᱚᱥᱩᱵᱤᱫᱷᱟ ᱟᱹᱭᱠᱟᱹᱜ ᱠᱟᱱᱟ᱾ ᱟᱨ ᱡᱩᱫᱤ ᱟᱵᱚ ᱚᱞ ᱪᱤᱠᱤ ᱛᱮ ᱯᱟᱲᱦᱟᱣ ᱞᱮᱱᱠᱷᱟᱱ ᱚᱱᱟ ᱠᱚ ᱵᱷᱟᱥᱟ ᱢᱤᱫ ᱜᱷᱟᱹᱲᱤ ᱛᱮᱢ ᱵᱩᱡᱷᱟᱹᱣ ᱛᱮ ᱟᱨ ᱢᱚᱡᱽ ᱢᱚᱡᱽ ᱥᱮ ᱞᱟᱹᱴᱩ ᱞᱟᱹᱴᱩ ᱰᱤᱜᱽᱨᱤ ᱟᱵᱚ ᱦᱚᱲ ᱠᱚ ᱯᱟᱲᱦᱟᱣ ᱨᱟᱠᱟᱵ ᱫᱟᱲᱮᱭᱟᱜᱼᱟ᱾ ᱟᱨ ᱡᱩᱫᱤ ᱢᱚᱡᱽ ᱢᱚᱡᱽ ᱥᱮ ᱞᱟᱹᱴᱩ ᱞᱟᱹᱴᱩ ᱰᱤᱜᱽᱨᱤ ᱵᱚᱱ ᱯᱟᱲᱦᱟᱣ ᱞᱮᱠᱷᱟᱡ ᱢᱤᱫ ᱫᱤᱱ ᱦᱤᱞᱳᱜ ᱟᱵᱚ ᱱᱤᱭᱟᱹ ᱵᱷᱟᱨᱚᱛ ᱫᱤᱥᱚᱢ ᱨᱮ ᱟᱵᱚᱣᱟᱜ ᱨᱟᱡᱽ ᱦᱩᱭᱩᱜᱼᱟ ᱢᱮᱱᱛᱮ ᱤᱧᱟᱹᱜ ᱠᱩᱠᱢᱩ ᱢᱮᱱᱟᱜ ᱠᱟᱫᱟ᱾ ᱱᱩᱠᱩ ᱫᱤᱠᱩ ᱢᱟ ᱟᱵᱚ ᱦᱚᱲᱟᱜ ᱡᱚᱛᱚ ᱠᱚ ᱨᱮᱡ ᱪᱟᱵᱟ ᱠᱮᱫ ᱵᱚᱱ, ᱦᱟᱥᱟ ᱵᱷᱟᱥᱟ ᱡᱟᱭᱜᱟ ᱡᱩᱢᱤᱫ, ᱟᱨ ᱟᱵᱚ ᱦᱚᱲ ᱦᱚᱸ ᱟᱠᱚ ᱥᱮᱫ ᱠᱚ ᱚᱨ ᱤᱫᱤ ᱠᱮᱫ ᱠᱚᱣᱟ᱾ ᱟᱨ ᱤᱱᱟᱹ ᱠᱟᱛᱮ ᱵᱚᱱ ᱧᱮᱞᱟ ᱱᱩᱠᱩ ᱢᱩᱥᱞᱟᱹ ᱠᱚ ᱦᱮᱡ ᱮᱱᱟ᱾ ᱢᱩᱥᱞᱟᱹ ᱦᱮᱡ ᱠᱟᱛᱮ ᱛᱷᱚᱲᱟ ᱜᱟᱱ ᱥᱚᱢᱚᱡᱚᱥ ᱮᱱᱦᱚᱸ ᱦᱮᱡ ᱮᱱᱟ᱾ ᱥᱚᱢᱚᱡᱚᱥ ᱢᱟ ᱦᱮᱡ ᱮᱱ, ᱢᱮᱱᱠᱷᱟᱱ ᱩᱱᱠᱩ ᱢᱩᱥᱞᱟᱹ ᱦᱚᱸ ᱟᱠᱚ ᱥᱮᱫ ᱠᱚ ᱟᱵᱚ ᱦᱚᱲ ᱠᱚ ᱤᱫᱤ ᱠᱮᱫ ᱠᱚᱣᱟ᱾ ᱟᱨ ᱮᱱᱛᱮ ᱟᱨ ᱩᱱᱠᱩ ᱫᱚ ᱠᱷᱟᱹᱞᱤ ᱜᱚᱡ ᱟᱨ ᱜᱚᱡ ᱟᱵᱚ ᱦᱚᱲ ᱠᱚ ᱫᱚᱦᱚ ᱠᱮᱫ ᱠᱚᱣᱟ᱾ ᱟᱨ ᱚᱱᱠᱟᱛᱮ ᱟᱵᱚ ᱦᱚᱲ ᱫᱚ ᱵᱚᱛᱚᱨ ᱛᱮ ᱟᱠᱚ ᱥᱮᱫ ᱠᱚ ᱪᱟᱞᱟᱣᱱᱟ, ᱟᱠᱚ ᱥᱮᱫ ᱠᱚ ᱪᱟᱞᱟᱣᱱᱟ᱾ ᱟᱨ ᱩᱱᱠᱩ ᱫᱚ ᱟᱵᱚ ᱦᱚᱲ ᱡᱩᱫᱟᱹ ᱡᱩᱫᱟᱹ ᱯᱟᱹᱨᱤᱥ ᱩᱱᱠᱩ ᱦᱚᱸᱠᱚ ᱮᱢᱟ ᱠᱟᱜ ᱠᱚᱣᱟ᱾ ᱡᱮᱢᱚᱱ ᱧᱮᱞᱟ ᱟᱞᱤ, ᱟᱦᱢᱚᱫ, ᱠᱷᱟᱱ, ᱠᱩᱢᱟᱨ ᱟᱨ ᱮᱢᱟᱱ ᱛᱮᱭᱟᱜ ᱵᱚᱱ ᱵᱟᱲᱟᱭ ᱜᱮᱭᱟ᱾ ᱩᱱᱠᱩ ᱟᱠᱚᱣᱟᱜ ᱴᱟᱭᱴᱮᱞ ᱠᱚ ᱮᱢᱟᱜ ᱵᱚᱱᱟ᱾ ᱟᱨ ᱯᱟᱲᱦᱟᱜ ᱨᱮᱵᱚᱱ ᱧᱮᱞᱟ ᱡᱮ ᱯᱟᱲᱦᱟᱜ ᱨᱮᱫᱚ ᱛᱷᱚᱲᱟ ᱜᱟᱱ ᱦᱚᱸ ᱱᱩᱠᱩ ᱢᱩᱥᱞᱟᱹ ᱫᱚ ᱵᱟᱠᱚ ᱟᱹᱜᱩ ᱞᱮᱫᱟ ᱟᱵᱚ ᱛᱟᱞᱟᱨᱮ᱾ ᱟᱨ ᱚᱱᱠᱟᱛᱮ ᱟᱵᱚ ᱦᱚᱲ ᱫᱚ ᱟᱨ ᱛᱮᱫ ᱜᱮᱵᱚᱱ ᱦᱟᱞᱮ ᱰᱷᱟᱞᱮ ᱪᱟᱵᱟᱭᱮᱱᱟ᱾ ᱮᱱᱛᱮ ᱳᱭ ᱥᱮᱨᱢᱟ ᱞᱟᱦᱟ ᱠᱷᱚᱱ ᱢᱟ ᱦᱟᱞᱮ ᱰᱷᱟᱞᱮ ᱜᱮᱵᱚᱱ ᱛᱟᱦᱮᱸ ᱠᱟᱱ, ᱱᱩᱠᱩ ᱫᱤᱠᱩ ᱠᱚ ᱮᱰᱩᱠᱮᱥᱚᱱ ᱵᱟᱠᱚ ᱮᱢᱟᱜ ᱵᱚᱱ ᱛᱮ, ᱟᱨ ᱱᱩᱠᱩ ᱠᱚ ᱦᱮᱡ ᱮᱱ ᱠᱷᱟᱱ ᱟᱨᱦᱚᱸ ᱮᱰᱩᱠᱮᱥᱚᱱ ᱛᱷᱚᱲᱟ ᱜᱟᱱ ᱦᱚᱸ ᱵᱟᱠᱚ ᱟᱹᱜᱩ ᱞᱮᱫᱟ, ᱚᱱᱠᱟᱛᱮ ᱟᱵᱚ ᱦᱚᱲ ᱫᱚ ᱟᱨᱛᱮ ᱟᱨ ᱠᱚ ᱦᱟᱞᱮ ᱰᱷᱟᱞᱮ ᱪᱟᱵᱟᱭᱮᱱᱟ᱾ ᱤᱱᱟᱹ ᱠᱟᱛᱮ ᱱᱤᱭᱟᱹ ᱵᱷᱟᱨᱚᱛ ᱫᱤᱥᱚᱢ ᱨᱮ ᱤᱝᱨᱮᱡᱽ ᱠᱚ ᱦᱮᱡ ᱮᱱᱟ᱾ ᱟᱨ ᱩᱱᱠᱩ ᱤᱝᱨᱮᱡᱽ ᱫᱚ ᱟᱭᱢᱟ ᱫᱤᱱ ᱠᱚ ᱥᱟᱥᱚᱱ ᱠᱮᱫᱟ ᱱᱤᱭᱟᱹ ᱵᱷᱟᱨᱚᱛ ᱫᱤᱥᱚᱢ ᱨᱮ᱾ ᱟᱨ ᱵᱚᱱ ᱧᱮᱞᱟ ᱩᱱᱠᱩ ᱤᱝᱨᱮᱡᱽ ᱫᱚ ᱟᱵᱚᱨᱮᱱ ᱢᱟᱨᱟᱝ ᱢᱟᱨᱟᱝ ᱦᱚᱲ ᱠᱚ ᱩᱱᱠᱩ ᱠᱚ ᱴᱷᱩ ᱜᱚᱡ ᱠᱮᱫ ᱠᱚᱣᱟ ᱥᱮ ᱟᱠᱟ ᱜᱚᱡ ᱠᱮᱫ ᱠᱚᱣᱟ᱾ ᱚᱱᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱢᱟ ᱟᱪᱪᱷᱟ ᱡᱮ ᱦᱩᱭᱱᱟ ᱦᱩᱭᱱᱟ, ᱢᱮᱱᱠᱷᱟᱱ ᱩᱱᱠᱩ ᱦᱮᱡ ᱠᱟᱛᱮ ᱩᱱᱠᱩ ᱤᱝᱨᱮᱡᱽ ᱦᱮᱡ ᱠᱟᱛᱮ ᱚᱞᱚᱜ ᱯᱟᱲᱦᱟᱜ ᱫᱚ ᱟᱹᱰᱤ ᱜᱮ ᱞᱟᱦᱟᱭᱮᱱᱟ, ᱪᱮᱫᱟᱜ ᱡᱮ ᱟᱭᱢᱟ ᱟᱭᱢᱟ ᱥᱠᱩᱞ ᱠᱚ ᱵᱮᱱᱟᱣ ᱠᱮᱫᱟ ᱟᱨ ᱟᱭᱢᱟ ᱟᱭᱢᱟ ᱥᱤᱠᱠᱷᱤᱛᱚ ᱠᱚ ᱮᱢᱟ ᱠᱚᱣᱟ, ᱟᱨ ᱥᱟᱶᱛᱮ ᱟᱭᱢᱟ ᱟᱭᱢᱟ ᱦᱚᱥᱯᱤᱴᱟᱞ ᱠᱚ ᱵᱮᱱᱟᱣ ᱠᱮᱫᱟ, ᱚᱠᱟ ᱠᱚᱨᱮ ᱟᱵᱚᱨᱮᱱ ᱨᱩᱜᱤ ᱦᱚᱲ ᱚᱱᱟ ᱦᱚᱥᱯᱤᱴᱟᱞ ᱨᱮ ᱤᱫᱤ ᱠᱟᱛᱮ ᱠᱚ ᱢᱚᱡᱚᱜᱼᱟ᱾ ᱟᱨ ᱚᱱᱟ ᱢᱟ ᱦᱩᱭᱮᱱ, ᱚᱱᱟ ᱦᱚᱥᱯᱤᱴᱟᱞ ᱠᱚᱢᱟ ᱦᱩᱭᱮᱱ, ᱱᱤᱛᱚᱜ ᱚᱱᱟ ᱥᱟᱶ ᱥᱟᱶᱛᱮ ᱰᱚᱱ ᱵᱚᱥᱠᱳ ᱤᱭᱩᱱᱤᱵᱷᱟᱨᱥᱤᱴᱤ ᱦᱚᱸ ᱟᱭᱢᱟ ᱡᱟᱭᱜᱟ ᱨᱮ ᱵᱮᱱᱟᱣ ᱠᱟᱱᱟ᱾ ᱟᱨ ᱚᱱᱠᱟᱛᱮ ᱧᱮᱞ ᱠᱮᱜᱼᱟ ᱵᱚᱱ ᱱᱤᱭᱟᱹ ᱵᱷᱟᱨᱚᱛ ᱫᱤᱥᱚᱢ ᱨᱮ ᱟᱭᱢᱟ ᱦᱚᱲ ᱚᱱᱟᱨᱮ ᱯᱟᱲᱦᱟᱣ ᱠᱟᱛᱮ ᱞᱟᱦᱟ ᱥᱮᱫ ᱠᱚ ᱪᱟᱞᱟᱜ ᱠᱟᱱᱟ, ᱟᱨ ᱟᱭᱢᱟ ᱦᱚᱲ ᱚᱸᱰᱮ ᱠᱷᱚᱱ ᱥᱤᱠᱠᱷᱟ ᱠᱚ ᱧᱟᱢ ᱠᱟᱛᱮ IAS officer ᱥᱮ IPS officer, APSC officer, ᱟᱭᱢᱟ ᱞᱮᱠᱟᱱ ᱚᱯᱷᱤᱥᱟᱨ ᱠᱚ ᱵᱮᱱᱟᱜ ᱠᱟᱱᱟ᱾ ᱟᱯᱮ ᱪᱮᱫ ᱞᱮᱠᱟ ᱯᱮ ᱟᱹᱭᱠᱟᱹᱣ ᱠᱮᱫᱟ ᱱᱤᱭᱟᱹ ᱮᱰᱩᱠᱮᱥᱚᱱ ᱠᱚ ᱟᱹᱜᱩ ᱠᱮᱫ ᱥᱮ ᱟᱭᱢᱟ ᱟᱭᱢᱟ ᱢᱤᱥᱚᱱ ᱠᱚ ᱟᱹᱜᱩ ᱠᱮᱫ ᱚᱞᱚᱜ ᱯᱟᱲᱦᱟᱜ ᱞᱟᱹᱜᱤᱫ, ᱥᱮ ᱦᱚᱥᱯᱤᱴᱟᱞ ᱠᱚ ᱟᱹᱜᱩ ᱠᱮᱫ, ᱥᱮ ᱰᱚᱱ ᱵᱚᱥᱠᱳ ᱤᱭᱩᱱᱤᱵᱷᱟᱨᱥᱤᱴᱤ ᱠᱚ ᱟᱹᱜᱩ ᱠᱮᱫ, ᱟᱯᱮ ᱪᱮᱫ ᱞᱮᱠᱟ ᱯᱮ ᱵᱩᱡᱷᱟᱹᱣ ᱮᱫᱟ? ᱱᱤᱭᱟᱹ ᱠᱚᱢᱮᱱᱴ ᱨᱮ ᱞᱟᱹᱭ ᱛᱟᱵᱚᱱ ᱯᱮ᱾ ᱚᱱᱠᱟ ᱩᱱᱠᱩ ᱢᱚᱡᱽ ᱠᱚ ᱠᱟᱹᱢᱤ ᱠᱟᱫᱟ ᱥᱮ ᱵᱟᱠᱚ ᱠᱟᱹᱢᱤ ᱠᱟᱫᱟ? ᱟᱨ ᱵᱚᱱ ᱧᱮᱞᱟ ᱡᱮ ᱩᱱᱠᱩ ᱦᱮᱡ ᱠᱟᱛᱮ ᱱᱤᱭᱟᱹ ᱵᱷᱟᱨᱚᱛ ᱫᱤᱥᱚᱢ ᱨᱮ ᱟᱵᱚ ᱦᱚᱲ ᱟᱭᱢᱟ ᱟᱭᱢᱟ ᱦᱚᱲ ᱤᱥᱟᱹᱭ ᱠᱚ ᱵᱮᱱᱟᱣ ᱮᱱᱟ᱾ ᱪᱮᱫᱟᱜ ᱠᱚ ᱵᱮᱱᱟᱣ ᱮᱱᱟ, ᱚᱱᱟ ᱦᱚᱸᱵᱚᱱ ᱵᱟᱲᱟᱭ ᱜᱮᱭᱟ ᱯᱟᱥᱮᱡ᱾ ᱮᱱᱛᱮ ᱩᱱᱠᱩ ᱫᱚ ᱪᱮᱫ ᱞᱮᱠᱟ ᱩᱱᱠᱩ ᱢᱩᱥᱞᱟᱹ ᱥᱮ ᱫᱤᱠᱩ ᱟᱠᱚ ᱥᱮᱫ ᱠᱚ ᱚᱨ ᱤᱫᱤ ᱠᱮᱫ ᱠᱚᱣᱟ, ᱛᱷᱚᱲᱟ ᱥᱚᱢᱚᱡᱚᱥ ᱠᱚ ᱧᱮᱞ ᱠᱮᱫ ᱛᱮ ᱱᱩᱠᱩ ᱟᱵᱚ ᱦᱚᱲ ᱚᱠᱚᱭ ᱤᱥᱟᱹᱭ ᱠᱚ ᱵᱮᱱᱟᱣ ᱠᱟᱱ, ᱩᱱᱠᱩ ᱦᱚᱸ ᱚᱱᱛᱮ ᱩᱱᱠᱩ ᱥᱮᱫ ᱯᱟᱥᱮᱡ ᱛᱷᱚᱲᱟ ᱜᱟᱱ ᱯᱨᱚᱯᱷᱤᱴ ᱠᱚ ᱟᱹᱭᱠᱟᱹᱣ ᱠᱮᱫᱟ, ᱥᱮ ᱚᱞᱚᱜ ᱯᱟᱲᱦᱟᱜ ᱨᱮ ᱞᱟᱦᱟᱱᱛᱤ ᱞᱟᱹᱜᱤᱫ ᱠᱚ ᱟᱹᱭᱠᱟᱹᱣ ᱠᱮᱫᱟ ᱯᱟᱥᱮᱡ᱾ ᱚᱱᱟᱛᱮ ᱯᱟᱥᱮᱡ ᱩᱱᱠᱩ ᱫᱚ ᱤᱥᱟᱹᱭ ᱫᱷᱚᱨᱚᱢ ᱠᱚ ᱯᱟᱸᱡᱟ ᱠᱮᱫᱟ, ᱤᱧᱟᱹᱜ ᱵᱟᱲᱟᱭ ᱨᱮ᱾ ᱟᱨ ᱵᱚᱱ ᱧᱮᱞᱟ ᱡᱮ ᱚᱱᱟ ᱦᱚᱸ ᱢᱤᱫᱴᱮᱡ ᱟᱹᱰᱤ ᱫᱩᱠ ᱨᱮᱱᱟᱜ ᱠᱟᱛᱷᱟ ᱠᱟᱱᱟ᱾ ᱮᱱᱛᱮ ᱟᱵᱚ ᱦᱚᱲ ᱠᱚ ᱤᱥᱟᱹᱭ ᱪᱟᱵᱟᱭᱮᱱᱟ ᱟᱭᱢᱟ ᱡᱟᱭᱜᱟ ᱨᱮᱜᱮ, ᱟᱨ ᱱᱤᱛ ᱦᱚᱸ ᱤᱥᱟᱹᱭᱮᱫ ᱛᱮᱜᱮ ᱢᱮᱱᱟᱜ ᱟᱠᱟᱫ ᱵᱚᱱᱟ᱾ ᱟᱨ ᱵᱚᱱ ᱧᱮᱞᱟ ᱡᱮ ᱱᱤᱛᱚᱜ ᱩᱱᱠᱩ ᱤᱝᱨᱮᱡᱽ ᱠᱚ ᱦᱮᱡ ᱠᱟᱛᱮ ᱮᱠᱮᱱ ᱟᱠᱚᱣᱟᱜ ᱤᱭᱟᱹ ᱧᱩᱛᱩᱢ ᱠᱚ ᱟᱠᱚ ᱠᱚ ᱮᱢᱟ ᱵᱚᱱᱟ᱾ ᱡᱮᱞᱮᱠᱟ ᱵᱚᱱ ᱧᱮᱞᱟ, ᱩᱫᱟᱦᱚᱨᱚᱱ ᱵᱚᱱ ᱧᱮᱞᱟ ᱥᱤᱞᱵᱷᱮᱥᱴᱟᱨ ᱥᱚᱨᱮᱱ, ᱥᱮ ᱧᱮᱞᱟ ᱟᱞᱵᱟᱨᱴ ᱥᱮ ᱨᱚᱵᱟᱨᱴ, ᱥᱮ ᱚᱱᱟ ᱠᱚᱨᱮᱱᱟᱜ ᱢᱤᱱᱤᱝ ᱪᱮᱫ ᱠᱟᱱᱟ? ᱟᱵᱚ ᱚᱱᱟ ᱠᱚᱨᱮᱱᱟᱜ ᱢᱤᱱᱤᱝ ᱵᱮᱜᱚᱨ ᱵᱟᱲᱟᱭ ᱛᱮ ᱟᱵᱚ ᱦᱚᱲ ᱩᱱᱠᱩ ᱤᱝᱨᱮᱡᱽ ᱠᱚᱣᱟᱜ ᱧᱩᱛᱩᱢ ᱵᱚᱱ ᱫᱚᱦᱚᱭᱮᱫ ᱠᱟᱱ ᱛᱟᱠᱚᱣᱟ᱾ ᱢᱮᱱᱠᱷᱟᱱ ᱚᱱᱟ ᱠᱚ ᱫᱚᱦᱚ ᱠᱟᱛᱮ ᱢᱤᱫ ᱦᱤᱥᱟᱹᱵ ᱛᱮᱫᱚ ᱵᱮᱠᱟᱨ ᱜᱮᱭᱟ᱾ ᱟᱵᱚ ᱦᱚᱲ ᱫᱚ ᱢᱮᱱ ᱞᱮᱠᱷᱟᱱ ᱟᱵᱚ ᱦᱚᱲᱟᱜ ᱧᱩᱛᱩᱢ ᱫᱚᱦᱚ ᱨᱮᱱᱟᱜ ᱡᱟᱹᱨᱩᱲ ᱠᱟᱱ ᱛᱟᱵᱚᱱᱟ, ᱪᱮᱫᱟᱜ ᱥᱮ ᱟᱵᱚ ᱦᱚᱲᱟᱜ ᱫᱚ ᱧᱩᱛᱩᱢ ᱤᱱᱟᱹᱜ ᱢᱚᱡᱽ ᱢᱚᱡᱽ ᱢᱮᱱᱟᱜ ᱟᱠᱟᱫ ᱛᱟᱵᱚᱱᱟ, ᱤᱱᱟᱹᱜ ᱢᱚᱡᱽ ᱢᱚᱡᱽ ᱢᱮᱱᱟᱜ ᱟᱠᱟᱫ ᱛᱟᱵᱚᱱᱟ᱾ ᱢᱮᱱᱠᱷᱟᱱ ᱚᱱᱟ ᱠᱚ ᱧᱩᱛᱩᱢ ᱵᱟᱹᱜᱤ ᱠᱟᱛᱮ ᱮᱴᱟᱜ ᱮᱴᱟᱜ ᱵᱚᱱ ᱧᱩᱛᱩᱢ ᱠᱟᱱᱟ᱾ ᱟᱫᱚᱢ ᱠᱚᱫᱚ ᱠᱟᱨᱟᱱ, ᱟᱫᱚᱢ ᱠᱚᱫᱚ ᱚᱨᱡᱩᱱ᱾ ᱚᱱᱟ ᱠᱚᱨᱮᱱᱟᱜ ᱧᱩᱛᱩᱢ ᱪᱮᱫ, ᱚᱱᱟ ᱠᱚᱨᱮᱱᱟᱜ ᱢᱟᱱᱮ ᱪᱮᱫ ᱠᱟᱱᱟ? ᱢᱤᱫ ᱦᱤᱥᱟᱹᱵ ᱞᱮᱠᱟᱛᱮ ᱚᱱᱟ ᱠᱚ ᱚᱱᱟ ᱠᱚᱫᱚ ᱟᱵᱚ ᱦᱚᱲ ᱧᱩᱛᱩᱢ ᱫᱚᱦᱚ ᱨᱮᱱᱟᱜ ᱵᱟᱝ ᱡᱟᱹᱨᱩᱲ ᱠᱟᱱ ᱛᱟᱵᱚᱱᱟ᱾ ᱟᱵᱚ ᱫᱚ ᱟᱵᱚ ᱦᱚᱲᱟᱜ ᱧᱩᱛᱩᱢ ᱡᱮᱢᱚᱱ ᱵᱚᱱ ᱫᱚᱦᱚᱭ, ᱡᱮᱞᱮᱠᱟ ᱩᱫᱟᱦᱚᱨᱚᱱ ᱵᱚᱱ ᱧᱮᱞᱟ ᱢᱟᱨᱥᱟᱞ ᱥᱮ ᱪᱟᱸᱫᱚ ᱥᱮ ᱨᱤᱢᱤᱞ ᱥᱮ ᱛᱤᱱᱟᱹᱜ ᱢᱚᱡᱽ ᱢᱚᱡᱽ ᱟᱵᱚᱣᱟᱜ ᱧᱩᱛᱩᱢ ᱢᱮᱱᱟᱜ ᱟᱠᱟᱫ ᱛᱟᱵᱚᱱᱟ ᱟᱵᱚ ᱦᱚᱲ᱾ ᱟᱯᱮ ᱴᱷᱮᱱ ᱠᱷᱚᱱ ᱨᱤᱠᱩᱭᱮᱥᱴ ᱱᱤᱭᱟᱹ ᱜᱮ ᱡᱮ ᱡᱮᱢᱚᱱ ᱦᱟᱱᱟ ᱠᱚ ᱥᱤᱪᱩᱭᱮᱥᱚᱱ ᱡᱚᱛᱚ ᱡᱮᱢᱚᱱ ᱵᱚᱱ ᱫᱮᱭᱟ ᱜᱤᱰᱤ, ᱟᱨ ᱱᱤᱛᱚᱜ ᱯᱨᱮᱡᱮᱱᱴ ᱥᱤᱪᱩᱭᱮᱥᱚᱱ ᱚᱠᱟ ᱢᱮᱱᱟᱜ ᱟᱠᱟᱫ ᱛᱟᱵᱚᱱ, ᱚᱠᱟ ᱚᱞ ᱪᱤᱠᱤ, ᱡᱮᱢᱚᱱ ᱚᱱᱟ ᱚᱞ ᱪᱤᱠᱤ ᱞᱟᱦᱟᱭ ᱞᱟᱹᱜᱤᱫ, ᱟᱨ ᱚᱠᱚᱭ ᱠᱚ ᱚᱱᱟ ᱠᱚ ᱫᱤᱠᱩ ᱠᱚ ᱨᱟᱹᱯᱩᱫ ᱠᱮᱫ ᱛᱟᱵᱚᱱ ᱚᱱᱟ ᱚᱞ ᱪᱤᱠᱤ, ᱡᱮᱢᱚᱱ ᱩᱱᱠᱩᱣᱟᱜ ᱯᱩᱛᱞᱟᱹ ᱦᱚᱸᱵᱚᱱ ᱨᱟᱯᱟᱜ᱾ ᱮᱱᱛᱮ ᱩᱱᱠᱩ ᱫᱚ ᱟᱵᱚᱣᱟᱜ ᱵᱷᱟᱥᱟ ᱠᱚ ᱨᱟᱹᱯᱩᱫ ᱠᱮᱫ ᱛᱮ ᱟᱵᱚ ᱱᱤᱛ ᱦᱟᱹᱵᱤᱡ ᱛᱮ ᱟᱹᱰᱤ ᱟᱸᱴ ᱵᱚᱱ ᱱᱤᱡᱚᱨ ᱜᱮᱭᱟ ᱥᱮ ᱚᱞᱚᱜ ᱯᱟᱲᱦᱟᱜ ᱨᱮ ᱟᱹᱰᱤ ᱵᱚᱱ ᱠᱚᱢᱟᱣ ᱜᱮᱭᱟ᱾ ᱡᱮᱢᱚᱱ ᱚᱱᱟ ᱚᱞ ᱪᱤᱠᱤ ᱞᱟᱦᱟᱭ ᱞᱟᱹᱜᱤᱫ ᱥᱮ ᱟᱹᱜᱩ ᱨᱩᱣᱟᱹᱲ ᱞᱟᱹᱜᱤᱫ ᱫᱮᱞᱟ ᱡᱚᱛᱚ ᱦᱚᱲ ᱢᱤᱫ ᱛᱮᱵᱚᱱ ᱡᱩᱢᱤᱫᱚᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱵᱷᱤᱰᱤᱭᱳ, ᱠᱚᱢᱮᱱᱴ ᱨᱮ ᱫᱟᱭᱟ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ᱾ Murder on call with the fight now. 20 years and it seemed like a lifetime. I've been hanging every day from a lifeline. Why these fuckers